ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱯᱮᱭᱟ ᱯᱷᱩᱞ ᱟᱨ ᱵᱤᱫᱷᱤ ᱵᱤᱫᱷᱟᱱᱛᱟ᱾ ᱢᱟ ᱛᱚᱵᱮ ᱢᱤᱫ ᱢᱚᱱᱮᱛᱮ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫᱴᱟᱝ ᱱᱟᱝᱨᱟᱦᱟ ᱨᱮ ᱯᱮ ᱦᱚᱲ ᱠᱚ ᱛᱟᱦᱮᱸ ᱠᱟᱱᱟ᱾ ᱩᱱᱠᱩ ᱯᱮᱱᱮ ᱦᱚᱲ ᱫᱚ ᱢᱤᱫ ᱫᱤᱱ ᱠᱚ ᱠᱚᱢᱤᱴᱤ ᱠᱮᱫᱟ, ᱵᱟᱝᱢᱟ ᱟᱵᱚ ᱫᱚ ᱢᱤᱫ ᱢᱩᱴᱷᱟᱹᱱ ᱜᱮᱭᱟᱵᱚᱱ, ᱢᱟᱵᱚᱱ ᱯᱷᱩᱞᱩᱜᱼᱟ᱾ ᱟᱨ ᱩᱱᱠᱩ ᱫᱚ ᱢᱤᱫ ᱡᱟᱹᱛ ᱫᱚ ᱵᱟᱝ ᱠᱚ ᱛᱟᱦᱮᱸ ᱠᱟᱱᱟ᱾ ᱢᱤᱫ ᱫᱚ ᱥᱚᱫᱟᱜᱚᱨ ᱨᱮᱱ ᱦᱚᱯᱚᱱ, ᱢᱤᱫ ᱫᱚ ᱨᱟᱡᱽ ᱨᱮᱱ ᱦᱚᱯᱚᱱ ᱟᱨ ᱢᱤᱫ ᱫᱚ ᱢᱟᱫᱷᱟᱭ ᱨᱮᱱ ᱦᱚᱯᱚᱱ᱾ ᱟᱫᱚ ᱯᱷᱩᱞ ᱠᱚ ᱯᱟᱛᱟᱣ ᱠᱮᱫᱟ᱾ ᱛᱟᱦᱮᱱ ᱛᱟᱦᱮᱱ ᱛᱮ ᱢᱤᱫ ᱫᱤᱱ ᱠᱚ ᱦᱩᱫᱤᱥ ᱠᱮᱫᱟ, ᱫᱮᱵᱚᱱ ᱪᱟᱞᱟᱜᱼᱟ ᱵᱤᱫᱮᱥ ᱛᱮ ᱟᱨ ᱫᱤᱥᱚᱢ ᱵᱚᱱ ᱧᱮᱞ ᱟᱹᱜᱩᱭᱟ᱾ ᱟᱨ ᱛᱟᱵᱮᱱ ᱠᱷᱟᱹᱡᱟᱹᱲᱤ ᱠᱚ ᱥᱟᱡᱟᱣ ᱠᱮᱫᱟ ᱦᱚᱨᱛᱮ ᱡᱚᱢ ᱞᱟᱹᱜᱤᱫ᱾ ᱟᱫᱚ ᱯᱮᱱᱮ ᱦᱚᱲ ᱜᱮ ᱥᱟᱫᱚᱢ ᱨᱮ ᱫᱮᱡ ᱠᱟᱛᱮ ᱵᱤᱫᱮᱥ ᱠᱚ ᱩᱰᱩᱠ ᱮᱱᱟ᱾ ᱪᱟᱞᱟᱜ ᱪᱟᱞᱟᱜ ᱛᱮ ᱢᱤᱫᱴᱟᱝ ᱩᱨᱱᱤ ᱵᱤᱨ ᱠᱚ ᱧᱟᱢ ᱠᱮᱫᱟ᱾ ᱟᱹᱭᱩᱵ ᱠᱟᱱ ᱤᱭᱟᱹ ᱛᱮᱠᱚ ᱢᱮᱱ ᱠᱮᱫᱟ, ᱢᱟ ᱯᱷᱩᱞ, ᱱᱚᱣᱟ ᱵᱤᱨ ᱨᱮᱜᱮ ᱵᱚᱱ ᱜᱤᱛᱤᱡ ᱟᱸᱜᱟᱜᱼᱟ᱾ ᱱᱤᱛᱚᱜ ᱫᱚ ᱵᱮᱲᱟ ᱵᱟᱹᱱᱩᱜ ᱜᱮᱭᱟ, ᱚᱠᱟ ᱛᱮᱵᱚᱱ ᱪᱟᱞᱟᱜᱼᱟ? ᱟᱫᱚ ᱥᱟᱫᱚᱢ ᱠᱷᱚᱱ ᱯᱷᱮᱰ ᱮᱱᱛᱮ ᱥᱟᱫᱚᱢ ᱫᱚ ᱟᱠᱚᱣᱟᱜ ᱡᱟᱸᱜᱟ ᱨᱮᱠᱚ ᱛᱚᱞ ᱠᱮᱫ ᱠᱚᱣᱟ ᱟᱨ ᱜᱤᱛᱤᱡ ᱮᱱᱟ ᱠᱚ᱾ ᱡᱟᱹᱯᱤᱫ ᱠᱮᱫᱟ ᱠᱤᱱ ᱵᱟᱨ ᱦᱚᱲ ᱫᱚ, ᱢᱮᱱᱠᱷᱟᱱ ᱥᱚᱫᱟᱜᱚᱨ ᱨᱮᱱ ᱦᱚᱯᱚᱱ ᱫᱚ ᱵᱟᱭ ᱡᱟᱹᱯᱤᱫ ᱟᱠᱟᱫᱟ, ᱛᱷᱤᱨ ᱟᱠᱟᱱᱟᱭ, ᱵᱟᱭ ᱨᱚᱲ ᱵᱟᱲᱟᱭᱮᱫᱟ᱾ ᱚᱠᱟ ᱠᱷᱚᱱ ᱪᱚᱝ ᱵᱤᱫᱷᱤ ᱟᱨ ᱵᱤᱫᱷᱟᱱᱛᱟ ᱚᱸᱰᱮ ᱠᱤᱱ ᱦᱮᱡ ᱮᱱᱟ ᱟᱨ ᱠᱤᱱ ᱛᱤᱸᱜᱩᱭᱮᱱᱟ᱾ ᱟᱫᱚ ᱵᱤᱫᱷᱟᱱᱛᱟᱭ ᱢᱮᱱ ᱠᱮᱫᱟ, ᱵᱤᱫᱷᱤ ᱢᱮᱛᱟᱭ ᱠᱟᱱᱟ, ᱦᱮᱸᱫᱟ ᱵᱤᱫᱷᱤ, ᱱᱩᱠᱩ ᱫᱚ ᱵᱷᱟᱞᱟ ᱚᱠᱟᱨᱮᱱ ᱦᱚᱲ ᱠᱟᱱᱟ ᱠᱚ? ᱩᱱᱨᱮ ᱵᱤᱫᱷᱤ ᱢᱮᱱ ᱠᱮᱫᱟ, ᱱᱩᱠᱩ ᱫᱚ ᱫᱤᱥᱚᱢ ᱧᱮᱧᱮᱞ ᱠᱚ ᱩᱰᱩᱠ ᱟᱠᱟᱱᱟ᱾ ᱵᱤᱫᱷᱤ ᱟᱨᱦᱚᱸᱭ ᱢᱮᱱ ᱠᱮᱫᱟ, ᱱᱩᱠᱩ ᱢᱩᱫᱽ ᱨᱮᱱ ᱢᱤᱫ ᱦᱚᱲ ᱢᱮᱱᱟᱭᱟ, ᱩᱱᱤ ᱢᱟᱫᱷᱟᱭ ᱦᱚᱯᱚᱱ ᱫᱚ ᱱᱟᱦᱟᱜ ᱟᱹᱰᱤ ᱩᱛᱟᱹᱨ ᱢᱩᱦᱤᱢ ᱢᱮᱱᱟᱜ ᱛᱟᱭᱟ᱾ ᱟᱫᱚ ᱵᱤᱫᱷᱟᱱᱛᱟᱭ ᱢᱮᱱ ᱠᱮᱫᱟ, ᱟᱪᱪᱷᱟ ᱵᱤᱫᱷᱤ, ᱢᱟᱥᱮ ᱞᱟᱹᱭᱟᱹᱧ ᱢᱮ, ᱪᱮᱫ ᱪᱮᱫ ᱢᱩᱦᱤᱢ ᱢᱮᱱᱟᱜ ᱛᱟᱭᱟ? ᱩᱱᱨᱮ ᱵᱤᱫᱷᱤ ᱞᱟᱹᱞᱟᱹᱭ ᱯᱚᱨᱛᱚᱱ ᱠᱮᱫᱟ, ᱢᱟᱫᱷᱟᱭ ᱦᱚᱯᱚᱱ ᱨᱮᱭᱟᱜ ᱱᱩᱭ ᱥᱟᱫᱚᱢ ᱡᱟᱸᱜᱟ ᱨᱮ ᱛᱚᱞ ᱟᱠᱟᱫᱮᱭᱟ᱾ ᱱᱩᱭ ᱥᱟᱫᱚᱢ ᱡᱟᱦᱟᱸ ᱞᱮᱠᱟᱭ ᱫᱟᱹᱲ ᱞᱮᱠᱷᱟᱱ ᱫᱚᱭ ᱟᱹᱛᱠᱤᱨᱮᱭᱟ ᱱᱟᱦᱟᱜ᱾ ᱮᱱᱮ ᱢᱤᱫ ᱢᱩᱦᱤᱢ᱾ ᱟᱨ ᱢᱤᱫ ᱢᱩᱦᱤᱢ ᱫᱚ ᱱᱚᱣᱟ ᱠᱟᱱᱟ, ᱪᱟᱞᱟᱜ ᱟᱠᱚ ᱱᱟᱦᱟᱜ, ᱟᱫᱚ ᱚᱠᱟᱨᱮ ᱫᱟᱜ ᱧᱩᱣᱟᱜ ᱠᱚ ᱡᱚᱢᱟ, ᱩᱱᱨᱮ ᱱᱟᱦᱟᱜ ᱱᱟᱹᱰᱨᱤ ᱨᱮ ᱥᱩᱭᱛᱮ ᱯᱟᱹᱴᱤᱜᱼᱟ, ᱟᱫᱚᱭ ᱜᱩᱡᱩᱜᱼᱟ᱾ ᱟᱨ ᱩᱱᱨᱮ ᱵᱤᱫᱷᱟᱱᱛᱟ ᱠᱩᱞᱤ ᱠᱮᱫᱮᱭᱟᱭ, ᱟᱪᱪᱷᱟ ᱵᱤᱫᱷᱤ, ᱪᱮᱫ ᱪᱮᱠᱟ ᱞᱮᱠᱷᱟᱱ ᱚᱱᱟ ᱢᱩᱦᱤᱢ ᱠᱷᱚᱱ ᱫᱚᱭ ᱵᱟᱧᱪᱟᱜᱼᱟ? ᱟᱫᱚ ᱵᱤᱫᱷᱤ ᱢᱮᱱ ᱠᱮᱫᱟ, ᱩᱱᱤᱭᱟᱜ ᱫᱟᱜ ᱧᱩᱣᱟᱜ ᱫᱚᱥᱟᱨ ᱦᱚᱲ ᱠᱤᱱ ᱡᱚᱢ ᱞᱮᱠᱷᱟᱱ ᱮᱸᱰᱮᱠᱷᱟᱱ ᱫᱚᱭ ᱵᱟᱧᱪᱟᱜ ᱜᱮᱭᱟ᱾ ᱟᱨ ᱢᱤᱫ ᱢᱩᱦᱤᱢ ᱫᱚ ᱱᱚᱣᱟ ᱠᱟᱱᱟ, ᱪᱟᱞᱟᱜ ᱪᱟᱞᱟᱜ ᱛᱮ ᱢᱤᱫ ᱡᱟᱭᱜᱟ ᱨᱮ ᱱᱟᱦᱟᱜ ᱢᱤᱫᱴᱟᱝ ᱢᱟᱨᱟᱝ ᱩᱛᱟᱹᱨ ᱯᱩᱞ ᱠᱚ ᱧᱟᱢᱟ, ᱚᱱᱟ ᱞᱟᱛᱟᱨ ᱛᱮᱠᱚ ᱯᱟᱨᱚᱢᱚᱜᱼᱟ ᱱᱟᱦᱟᱜ᱾ ᱟᱫᱚ ᱚᱱᱟ ᱯᱩᱞ ᱫᱚ ᱫᱷᱟᱥᱟᱣ ᱜᱚᱫᱚᱜᱼᱟ, ᱟᱫᱚᱭ ᱜᱚᱡ ᱩᱛᱟᱹᱨᱚᱜᱼᱟ᱾ ᱚᱱᱟ ᱦᱚᱸ ᱵᱤᱫᱷᱟᱱᱛᱟᱭ ᱠᱩᱞᱤ ᱨᱩᱣᱟᱹᱲ ᱠᱮᱫᱮᱭᱟ, "ᱟᱪᱪᱷᱟ ᱵᱤᱫᱷᱤ, ᱪᱮᱫ ᱪᱤᱠᱟᱹ ᱞᱮᱠᱷᱟᱱ ᱚᱱᱟ ᱢᱩᱦᱤᱢ ᱠᱷᱚᱱ ᱫᱚᱭ ᱵᱟᱧᱪᱟᱣ ᱠᱚᱜᱼᱟ?" ᱟᱨᱦᱚᱸ ᱵᱤᱫᱷᱤ ᱢᱮᱱ ᱠᱮᱫᱟ, "ᱡᱩᱫᱤ ᱟᱡ ᱞᱟᱦᱟ ᱥᱟᱫᱚᱢᱮ ᱠᱟᱢᱥᱟᱣ ᱞᱮᱠᱷᱟᱱ ᱠᱷᱩᱵ ᱟᱸᱴ, ᱛᱚᱵᱮ ᱠᱷᱟᱱ ᱫᱚᱭ ᱵᱟᱧᱪᱟᱣ ᱠᱚᱜ ᱜᱮᱭᱟ᱾" ᱟᱫᱚ ᱤᱱᱟᱹ ᱢᱤᱫ ᱢᱩᱦᱤᱢ ᱪᱟᱞᱟᱣ ᱮᱱᱟ᱾ ᱟᱨ ᱢᱤᱫ ᱢᱩᱦᱤᱢ ᱫᱚ ᱱᱚᱣᱟ ᱠᱟᱱᱟ, ᱢᱤᱫᱴᱟᱝ ᱩᱨᱱᱤ ᱵᱤᱨ ᱨᱮ ᱱᱟᱦᱟᱜ ᱠᱚ ᱧᱤᱨ ᱟᱯᱟᱫᱚᱜᱼᱟ᱾ ᱟᱫᱚ ᱩᱱᱨᱮ ᱨᱟᱠᱠᱷᱚᱥ ᱱᱟᱜ ᱮ ᱡᱚᱢᱮᱭᱟ᱾ ᱩᱱ ᱨᱮᱦᱚᱸ ᱵᱤᱫᱷᱟᱱᱛᱟᱭ ᱢᱮᱱ ᱠᱮᱫᱟ, "ᱟᱪᱪᱷᱟ, ᱚᱱᱟ ᱢᱩᱦᱤᱢ ᱠᱷᱚᱱ ᱫᱚ ᱪᱮᱫ ᱞᱮᱠᱟᱛᱮ ᱵᱟᱧᱪᱟᱣ ᱠᱚᱜᱼᱟ? ᱢᱟᱥᱮ ᱵᱷᱟᱞᱟ ᱞᱟᱹᱭᱟᱹᱧ ᱢᱮ᱾" ᱟᱨᱦᱚᱸ ᱵᱤᱫᱷᱤ ᱞᱟᱹᱞᱟᱹᱭ ᱯᱚᱨᱛᱚᱱ ᱠᱮᱫᱟ, ᱵᱟᱝᱢᱟ ᱩᱱᱤ ᱨᱟᱠᱠᱷᱚᱥ ᱨᱮᱱ ᱦᱚᱯᱚᱱ ᱮᱨᱟ ᱢᱮᱱᱟᱭᱟ, ᱩᱱᱤ ᱥᱟᱶᱛᱮ ᱜᱟᱛᱮ ᱞᱮᱱᱠᱷᱟᱱ ᱩᱱᱤ ᱜᱮ ᱩᱠᱩ ᱠᱮᱭᱟ᱾ ᱥᱟᱱᱟᱢᱮ ᱞᱟᱹᱭ ᱢᱩᱪᱟᱹᱫ ᱠᱮᱫᱟ ᱟᱨ ᱠᱤᱱ ᱪᱟᱞᱟᱣ ᱮᱱᱟ᱾ ᱠᱷᱟᱱ ᱜᱮ ᱥᱚᱫᱟᱜᱚᱨ ᱨᱮᱱ ᱦᱚᱯᱚᱱ ᱫᱚ ᱩᱱᱠᱤᱱ ᱵᱤᱫᱷᱤ ᱟᱨ ᱵᱤᱫᱷᱟᱱᱛᱟ ᱨᱮᱭᱟᱜ ᱥᱟᱱᱟᱢ ᱠᱟᱛᱷᱟᱭ ᱟᱸᱡᱚᱢ ᱠᱮᱫᱟ᱾ ᱟᱨ ᱩᱱᱠᱤᱱ ᱢᱟ ᱜᱤᱛᱤᱡ ᱜᱮ ᱢᱮᱱᱟᱜ ᱠᱤᱱᱟ, ᱵᱟᱝᱠᱤᱱ ᱫᱤᱥᱟᱹᱭᱮᱫᱟ᱾ ᱟᱫᱚ ᱟᱸᱜᱟ ᱢᱟᱨᱥᱟᱞ ᱮᱱᱟ, ᱟᱫᱚ ᱠᱚ ᱢᱚᱦᱰᱟᱭᱮᱱᱟ᱾ ᱟᱹᱰᱤ ᱥᱟᱺᱜᱤᱧ ᱠᱚ ᱥᱮᱱ ᱮᱱ ᱠᱷᱟᱱ ᱜᱮ ᱟᱹᱰᱤ ᱟᱸᱴ ᱵᱮᱲᱟᱭᱮᱱᱟ᱾ ᱟᱨ ᱫᱟᱜ ᱧᱩᱣᱟᱜ ᱡᱚᱢ ᱞᱟᱹᱜᱤᱫ ᱟᱯᱟᱱ ᱟᱹᱯᱤᱱ ᱛᱟᱵᱮᱱ ᱠᱚ ᱠᱷᱟᱹᱡᱟᱹᱲᱤ ᱠᱚᱠᱚ ᱨᱟᱲᱟ ᱠᱮᱫᱟ᱾ ᱟᱫᱚ ᱥᱚᱫᱟᱜᱚᱨ ᱨᱮᱱ ᱦᱚᱯᱚᱱ ᱵᱤᱫᱷᱤᱭᱟᱜ ᱠᱟᱛᱷᱟ ᱞᱮᱠᱟᱛᱮ ᱢᱮᱱ ᱠᱮᱫᱟ, "ᱮ ᱯᱷᱩᱞ, ᱫᱮᱱ ᱟᱢᱟᱜ ᱛᱟᱵᱮᱱ ᱟᱨ ᱠᱷᱟᱹᱡᱟᱹᱲᱤ ᱫᱚ ᱤᱧᱤᱧ ᱡᱚᱢᱟ, ᱟᱨ ᱤᱧᱟᱹᱜ ᱛᱟᱵᱮᱱ ᱟᱨ ᱠᱷᱟᱹᱡᱟᱹᱲᱤ ᱫᱚ ᱟᱢ ᱡᱚᱢ ᱛᱟᱞᱟᱝ ᱢᱮ᱾" ᱟᱫᱚ ᱚᱱᱟ ᱠᱚ ᱚᱱᱠᱟ ᱠᱮᱫᱟ᱾ ᱥᱟᱹᱨᱤᱜᱮ ᱤᱱᱟᱹ ᱢᱩᱦᱤᱢ ᱠᱷᱚᱱ ᱫᱚᱭ ᱯᱟᱨᱚᱢ ᱮᱱᱟ᱾ ᱡᱚᱢ ᱵᱟᱲᱟ ᱠᱟᱛᱮ ᱠᱚ ᱪᱟᱞᱟᱣ ᱮᱱᱟ ᱟᱨ ᱢᱤᱫᱴᱮᱱ ᱢᱟᱨᱟᱝ ᱩᱛᱟᱹᱨ ᱥᱟᱠ ᱠᱚ ᱧᱟᱢ ᱠᱮᱫᱟ᱾ ᱩᱱᱨᱮ ᱥᱚᱫᱟᱜᱚᱨ ᱨᱮᱱ ᱦᱚᱯᱚᱱᱮ ᱢᱮᱱ ᱠᱮᱫᱟ, "ᱮ ᱯᱷᱩᱞ, ᱢᱟ ᱟᱢ ᱫᱚ ᱟᱹᱰᱤ ᱟᱸᱴ ᱡᱳᱨ ᱠᱟᱛᱮ ᱥᱟᱫᱚᱢ ᱠᱟᱢᱥᱟᱣᱮᱢ ᱟᱨ ᱢᱟ ᱞᱟᱦᱟᱜ ᱢᱮ᱾" ᱚᱱᱠᱟᱜᱮ ᱥᱟᱫᱚᱢ ᱞᱟᱦᱟ ᱠᱮᱫᱮᱭᱟᱭ ᱟᱨ ᱟᱹᱰᱤ ᱡᱳᱨ ᱠᱟᱛᱮ ᱥᱟᱫᱚᱢᱮ ᱠᱟᱢᱥᱟᱣ ᱠᱮᱫᱮᱭᱟ ᱟᱨ ᱠᱚ ᱯᱟᱨᱚᱢ ᱮᱱᱟ᱾ ᱤᱱᱟᱹ ᱢᱩᱦᱤᱢ ᱠᱷᱚᱱ ᱫᱚᱭ ᱵᱟᱧᱪᱟᱣ ᱮᱱᱟ᱾ ᱟᱨᱦᱚᱸ ᱠᱚ ᱪᱟᱞᱟᱣ ᱤᱫᱤᱭᱮᱱᱟ᱾ ᱟᱫᱚ ᱢᱤᱫᱴᱮᱱ ᱢᱟᱨᱟᱝ ᱩᱛᱟᱹᱨ ᱩᱨᱱᱤ ᱵᱤᱨ ᱠᱚ ᱧᱟᱢ ᱠᱮᱫᱟ᱾ ᱟᱫᱚ ᱠᱚ ᱧᱤᱨ ᱟᱯᱟᱫ ᱮᱱᱟ᱾ ᱢᱟᱫᱷᱟᱭ ᱦᱚᱯᱚᱱ ᱫᱚᱭ ᱢᱮᱱ ᱟᱱᱟ, "ᱚᱠᱚᱭ ᱟᱛᱳ ᱥᱮᱱᱤᱧ ᱪᱟᱞᱟᱜᱼᱟ ᱟᱨ ᱡᱚᱢᱟᱜ ᱠᱚᱧ ᱠᱚᱭ ᱵᱟᱲᱟ ᱠᱚᱣᱟ?" ᱟᱫᱚ ᱪᱟᱞᱟᱜ ᱪᱟᱞᱟᱜ ᱛᱮ ᱚᱱᱟ ᱩᱨᱱᱤ ᱵᱤᱨ ᱨᱮᱜᱮ ᱨᱟᱠᱠᱷᱚᱥ ᱨᱮᱭᱟᱜ ᱢᱚᱱᱫᱤᱨ ᱴᱷᱮᱱ ᱜᱮ ᱪᱟᱞᱟᱣ ᱮᱱᱟ᱾ ᱟᱫᱚ ᱨᱟᱠᱠᱷᱚᱥ ᱟᱨ ᱨᱟᱠᱠᱷᱚᱥ ᱨᱮᱱ ᱨᱟᱱᱤ ᱫᱚ ᱵᱟᱝᱠᱤᱱ ᱛᱟᱦᱮᱸ ᱠᱟᱱᱟ, ᱥᱮᱸᱫᱽᱨᱟ ᱠᱤᱱ ᱥᱮᱱ ᱞᱮᱱᱟ᱾ ᱟᱫᱚ ᱚᱱᱟ ᱛᱟᱠ ᱨᱮᱜᱮ ᱩᱱᱤ ᱦᱚᱸᱭ ᱥᱮᱱ ᱥᱮᱴᱮᱨ ᱮᱱᱟ᱾ ᱟᱫᱚ ᱨᱟᱠᱠᱷᱚᱥ ᱨᱮᱱ ᱦᱚᱯᱚᱱ ᱮᱨᱟ ᱫᱚᱭ ᱚᱰᱚᱠ ᱮᱱᱟ᱾ ᱢᱟᱫᱷᱟᱭ ᱦᱚᱯᱚᱱ ᱫᱚᱭ ᱢᱮᱱ ᱠᱮᱫᱟ, "ᱫᱮᱱ ᱜᱚ ᱟᱭᱳ, ᱠᱚᱭ ᱤᱢᱟᱹᱧ ᱢᱮ᱾" ᱟᱫᱚ ᱩᱱᱤ ᱨᱟᱠᱠᱷᱚᱥ ᱦᱚᱯᱚᱱ ᱮᱨᱟ ᱫᱚᱭ ᱢᱮᱱ ᱠᱮᱫᱟ, "ᱠᱚᱭ ᱫᱚ ᱵᱟᱹᱧ ᱮᱢᱟᱢ ᱠᱟᱱᱟ, ᱢᱟ ᱫᱩᱲᱩᱵ ᱞᱮᱱ ᱢᱮ᱾" ᱟᱫᱚ ᱢᱟᱫᱷᱟᱭ ᱦᱚᱯᱚᱱᱮ ᱢᱮᱱ ᱠᱮᱫᱟ, "ᱵᱟᱝ, ᱵᱟᱹᱧ ᱫᱩᱲᱩᱵ ᱠᱟᱱᱟ ᱟᱹᱰᱤ ᱜᱷᱟᱹᱲᱤᱡ ᱫᱚ, ᱵᱟᱝᱠᱷᱟᱱ ᱨᱟᱠᱠᱷᱚᱥ ᱱᱟᱦᱟᱜ ᱦᱮᱡ ᱠᱟᱛᱮ ᱡᱚᱢᱤᱧᱟ᱾" ᱟᱫᱚᱭ ᱢᱮᱱ ᱠᱮᱫᱟ, "ᱵᱟᱝ, ᱨᱟᱠᱠᱷᱚᱥ ᱴᱷᱮᱱ ᱫᱚ ᱵᱟᱹᱧ ᱡᱚᱢ ᱦᱚᱪᱚ ᱢᱮᱭᱟ, ᱮᱱᱛᱮ ᱤᱧ ᱫᱚ ᱟᱢ ᱜᱷᱟᱹᱨᱫᱤ ᱡᱟᱶᱟᱭ ᱫᱚᱦᱚ ᱢᱤᱧ ᱢᱮᱱᱫᱟ᱾" ᱚᱱᱟ ᱠᱟᱛᱷᱟ ᱟᱸᱡᱚᱢ ᱠᱟᱛᱮ ᱢᱟᱫᱷᱟᱭ ᱦᱚᱯᱚᱱ ᱟᱹᱰᱤᱭ ᱞᱟᱸᱫᱟ ᱠᱮᱫᱟ᱾ ᱮᱱᱛᱮ ᱩᱱᱤ ᱠᱩᱲᱤ ᱫᱚ ᱟᱹᱰᱤ ᱢᱚᱡᱽ ᱠᱩᱲᱤ ᱜᱮ ᱛᱟᱦᱮᱸ ᱠᱟᱱᱟ ᱟᱨ ᱢᱟᱫᱷᱟᱭ ᱨᱮᱱ ᱦᱚᱯᱚᱱ ᱦᱚᱸ ᱟᱹᱰᱤ ᱢᱚᱡᱽ ᱜᱮ ᱛᱟᱦᱮᱸ ᱠᱟᱱᱟ᱾ ᱟᱫᱚ ᱢᱟᱫᱟᱭ ᱦᱚᱯᱚᱱᱮ ᱢᱮᱱ ᱠᱮᱫᱟ, "ᱟᱪᱪᱷᱟ ᱢᱟ, ᱟᱢ ᱴᱷᱮᱱ ᱫᱩᱧ ᱛᱟᱦᱮᱱ ᱜᱮᱭᱟ, ᱢᱮᱱᱠᱷᱟᱱ ᱨᱟᱠᱷᱚᱥ ᱴᱷᱮᱱ ᱵᱟᱧᱪᱟᱣᱤᱧ ᱢᱮ᱾" ᱮᱱᱠᱷᱟᱱ ᱩᱱᱤ ᱨᱟᱠᱷᱚᱥ ᱦᱚᱯᱚᱱ ᱮᱨᱟ ᱫᱚ ᱩᱱᱤ ᱠᱚᱲᱟ ᱛᱩᱞᱟᱹᱢ ᱛᱮ ᱯᱚᱴᱚᱢ ᱠᱮᱫᱮᱭᱟ ᱟᱨ ᱢᱚᱱᱫᱤᱨ ᱨᱮᱭᱟᱜ ᱪᱮᱛᱟᱱ ᱠᱟᱸᱫᱷᱟ ᱨᱮ ᱩᱠᱩ ᱠᱟᱫᱮᱭᱟ᱾ ᱟᱫᱚ ᱢᱤᱫ ᱜᱷᱟᱹᱲᱤᱡ ᱛᱟᱭᱱᱚᱢ ᱛᱮ ᱨᱟᱠᱷᱚᱥ ᱫᱚ ᱦᱟᱲᱟᱢ ᱵᱩᱰᱷᱤ ᱠᱤᱱ ᱦᱮᱡ ᱮᱱᱟ ᱟᱨ ᱵᱟᱦᱨᱮ ᱠᱷᱚᱱ ᱜᱮᱠᱤᱱ ᱢᱮᱛᱟ ᱫᱮᱭᱟ, "ᱦᱮᱸᱫᱟ ᱢᱟᱹᱭ, ᱚᱠᱟᱨᱮ ᱢᱟᱱᱣᱟ ᱢᱟᱱᱣᱟ ᱜᱮ ᱥᱚ ᱠᱟᱱᱟ?" ᱟᱫᱚ ᱩᱱᱤ ᱠᱩᱲᱤ ᱢᱮᱱ ᱠᱮᱫᱟ, "ᱤᱧ ᱜᱮ ᱠᱟᱱ ᱜᱮᱪᱚᱧ ᱢᱟᱱᱣᱟ, ᱢᱟ ᱵᱤᱱ ᱡᱚᱢᱤᱧ ᱠᱷᱟᱱ ᱡᱚᱢᱤᱧ ᱵᱮᱱ᱾" ᱟᱫᱚ ᱠᱤᱱ ᱢᱮᱱ ᱠᱮᱫᱟ, "ᱟᱢ ᱫᱚ ᱢᱟᱹᱭ ᱪᱮᱫᱟᱜ ᱞᱤᱧ ᱡᱚᱢ ᱢᱮᱭᱟ?" ᱚᱱᱠᱟ ᱢᱮᱱ ᱵᱟᱲᱟ ᱠᱟᱛᱮ ᱟᱨᱦᱚᱸ ᱠᱤᱱ ᱪᱟᱞᱟᱣ ᱮᱱᱟ᱾ ᱩᱱᱠᱤᱱ ᱠᱤᱱ ᱪᱟᱞᱟᱣ ᱮᱱ ᱠᱷᱟᱱ ᱫᱚᱠᱤᱱ ᱜᱚᱴᱟ ᱠᱮᱫᱟ ᱨᱟᱠᱷᱚᱥ ᱜᱚᱡ ᱨᱮᱭᱟᱜ᱾ ᱠᱩᱲᱤ ᱢᱟ ᱢᱟᱭᱟ ᱜᱮ ᱟᱹᱭᱠᱟᱹᱣ ᱮᱫᱟ᱾ ᱟᱫᱚ ᱩᱱᱤ ᱠᱚᱲᱟ ᱜᱮ ᱞᱟᱹᱭ ᱴᱷᱤᱠ ᱟᱫᱮᱭᱟ, "ᱟᱢ ᱫᱚ ᱦᱟᱱᱟ ᱫᱟᱨᱮ ᱵᱩᱴᱟᱹ ᱨᱮ ᱱᱟᱦᱟᱜ ᱩᱠᱩ ᱠᱚᱜ ᱢᱮ, ᱟᱫᱚ ᱨᱟᱠᱷᱚᱥ ᱠᱤᱱ ᱦᱤᱡᱩᱜᱼᱟ, ᱚᱱᱟ ᱫᱟᱨᱮ ᱨᱮᱜᱮ ᱠᱤᱱ ᱴᱮᱸᱰᱟᱨᱚᱜᱼᱟ, ᱟᱫᱚ ᱱᱟᱦᱟᱜ ᱠᱟᱹᱯᱤ ᱛᱮ ᱢᱟᱜ ᱜᱚᱡ ᱠᱤᱱ ᱢᱮ ᱟᱨ ᱯᱷᱟᱭᱞᱟ ᱛᱮᱞᱟᱝ ᱛᱟᱦᱮᱱᱟ᱾" ᱥᱟᱹᱨᱤ ᱜᱮ ᱩᱱᱤ ᱠᱚᱲᱟ ᱫᱚ ᱥᱮᱱ ᱠᱟᱛᱮ ᱩᱠᱩᱭᱮᱱᱟ ᱠᱟᱹᱯᱤ ᱟᱱᱛᱮ᱾ ᱟᱫᱚ ᱨᱟᱠᱷᱚᱥ ᱡᱮᱢᱚᱱ ᱠᱤᱱ ᱦᱮᱡ ᱞᱮᱱ ᱛᱮᱢᱚᱱ ᱜᱮ ᱩᱱᱤ ᱠᱚᱲᱟ ᱫᱚ ᱵᱟᱱᱟ ᱦᱚᱲᱮ ᱢᱟᱜ ᱥᱩᱢᱟᱹᱨ ᱠᱮᱫ ᱠᱤᱱᱟ ᱟᱨ ᱵᱤᱱ ᱵᱚᱛᱚᱨ ᱛᱮᱠᱤᱱ ᱛᱟᱦᱮᱸᱭᱮᱱᱟ᱾ ᱛᱟᱦᱮᱱ ᱛᱟᱦᱮᱱ ᱛᱮ ᱩᱱᱤ ᱠᱩᱲᱤᱭᱟᱜ ᱵᱚᱦᱚᱜ ᱩᱵ ᱫᱚ ᱟᱹᱰᱤ ᱡᱷᱟᱹᱞ ᱮᱱ ᱛᱟᱭᱟ᱾ ᱩᱱᱤ ᱠᱩᱲᱤ ᱫᱚ ᱚᱲᱟᱜ ᱨᱮᱜᱮ ᱛᱟᱦᱮᱱᱟ ᱟᱨ ᱩᱱᱤ ᱡᱟᱶᱟᱭ ᱛᱮᱫ ᱠᱚᱲᱟ ᱫᱚ ᱥᱮᱸᱫᱽᱨᱟᱭ ᱫᱟᱬᱟᱱᱟ᱾ ᱟᱨ ᱢᱤᱫ ᱫᱤᱱ ᱫᱚ ᱜᱟᱰᱟ ᱛᱮ ᱩᱢᱩᱜ ᱮ ᱥᱮᱱ ᱞᱮᱱᱟ᱾ ᱩᱱᱨᱮ ᱢᱤᱫᱴᱟᱝ ᱩᱵ ᱫᱚ ᱧᱩᱨᱦᱟᱹᱭᱮᱱ ᱛᱟᱭᱟ᱾ ᱩᱵ ᱫᱚ ᱥᱟᱢᱴᱟᱣ ᱠᱮᱫ ᱛᱮ ᱥᱟᱠᱟᱢ ᱨᱮ ᱯᱚᱴᱚᱢ ᱠᱟᱛᱮ ᱟᱹᱛᱩ ᱜᱚᱫ ᱠᱟᱫᱟ᱾ ᱚᱱᱟ ᱞᱟᱛᱟᱨ ᱥᱮᱫ ᱨᱮ ᱢᱤᱫᱴᱟᱝ ᱠᱟᱲᱟ ᱨᱟᱡᱽ ᱮ ᱩᱢᱩᱜ ᱠᱟᱱ ᱛᱟᱦᱮᱸ ᱠᱟᱱᱟ᱾ ᱚᱱᱟ ᱩᱵ ᱫᱚ ᱮᱠᱟᱞᱛᱮ ᱠᱟᱲᱟ ᱨᱟᱡᱽ ᱴᱷᱮᱱ ᱜᱮ ᱟᱹᱛᱩ ᱪᱟᱞᱟᱣ ᱮᱱᱟ᱾ ᱠᱟᱲᱟ ᱨᱟᱡᱽ ᱫᱚ ᱚᱱᱟᱭ ᱚᱣᱟᱨ ᱠᱮᱫᱟ ᱟᱨ ᱨᱟᱲᱟ ᱠᱟᱛᱮ ᱧᱮᱞ ᱠᱮᱫᱟ ᱟᱨᱮ ᱢᱚᱠᱟ ᱠᱮᱫᱟ᱾ 12 ᱢᱚᱠᱟ ᱦᱩᱭᱮᱱ ᱛᱟᱭᱟ᱾ ᱟᱫᱚ ᱢᱚᱱᱮ ᱢᱚᱱᱮ ᱛᱮ ᱢᱮᱱ ᱠᱮᱫᱟ, "ᱱᱚᱣᱟ ᱩᱵ ᱨᱮᱱ ᱢᱟᱹᱞᱤᱠ ᱫᱚ ᱚᱠᱟᱨᱤᱧ ᱧᱟᱢᱮᱭᱟ?" ᱟᱫᱚ ᱢᱤᱫᱴᱟᱝ ᱢᱤᱨᱩᱭ ᱢᱮᱛᱟ ᱫᱮᱭᱟ, "ᱦᱮᱸᱫᱟ ᱢᱤᱨᱩ, ᱟᱢ ᱫᱚ ᱱᱚᱣᱟ ᱩᱵ ᱨᱮᱱ ᱢᱟᱹᱞᱤᱠ ᱮᱢ ᱧᱟᱢ ᱫᱟᱲᱮ ᱠᱮᱭᱟ ᱥᱮ ᱵᱟᱝ?" ᱩᱱᱨᱮ ᱩᱱᱤ ᱢᱤᱨᱩ ᱟᱹᱰᱤ ᱵᱮᱥ ᱵᱮᱥ ᱡᱚᱢ ᱠᱚ ᱮᱢᱟ ᱫᱮᱭᱟ ᱟᱨ ᱠᱚ ᱠᱳᱞ ᱠᱟᱫᱮᱭᱟ᱾ ᱩᱱᱤ ᱢᱤᱨᱩ ᱫᱚ ᱴᱮᱸᱡ ᱴᱚᱸᱡ, ᱴᱮᱸᱡ ᱴᱚᱸᱡ ᱨᱟᱜ ᱨᱟᱜ ᱛᱮ ᱪᱟᱞᱟᱣ ᱮᱱᱟ ᱟᱨ ᱩᱱᱤ ᱠᱩᱲᱤ ᱢᱮᱱᱟᱭ ᱴᱷᱮᱱᱮ ᱥᱮᱱ ᱥᱩᱨ ᱮᱱᱟ᱾ ᱟᱫᱚ ᱩᱱᱤ ᱨᱮᱭᱟᱜ ᱵᱚᱦᱚᱜ ᱩᱵ ᱮ ᱜᱮᱫ ᱠᱮᱫᱟ ᱴᱷᱚᱱᱴᱟ ᱛᱮ᱾ ᱟᱫᱚ ᱮᱠᱟᱞᱛᱮ ᱚᱱᱟ ᱩᱵ ᱫᱚ ᱠᱟᱲᱟ ᱨᱟᱡᱟ ᱨᱮᱭᱟᱜ ᱚᱲᱟᱜ ᱨᱮ ᱧᱩᱨᱦᱟᱹ ᱠᱮᱫᱟ᱾ ᱟᱨ ᱠᱟᱲᱟ ᱨᱟᱡᱟ ᱢᱤᱨᱩᱭ ᱠᱩᱞᱤ ᱠᱮᱫᱮᱭᱟ, "ᱦᱮᱸᱫᱟ ᱢᱤᱨᱩ, ᱚᱠᱟ ᱱᱟᱝ ᱨᱟᱦᱟ ᱨᱮ ᱩᱱᱤ ᱫᱚ ᱢᱮᱱᱟᱭᱟ?" ᱩᱱᱨᱮ ᱞᱟᱹᱭ ᱟᱫᱮᱭᱟ, "ᱦᱟᱱᱟ ᱵᱤᱨ ᱨᱮ ᱢᱤᱫᱴᱟᱝ ᱟᱹᱰᱤ ᱢᱟᱨᱟᱝ ᱢᱚᱱᱫᱤᱨ ᱢᱮᱱᱟᱜᱼᱟ, ᱚᱱᱟ ᱢᱚᱱᱫᱤᱨ ᱵᱷᱤᱛᱤᱨ ᱨᱮ ᱢᱮᱱᱟᱭᱟ᱾" ᱠᱷᱟᱱ ᱜᱮ ᱠᱟᱲᱟ ᱨᱟᱡᱟ ᱫᱚ ᱩᱱᱤ ᱠᱩᱲᱤ ᱟᱹᱛᱠᱤᱨ ᱨᱮᱭᱟᱜ ᱮ ᱵᱩᱫᱽᱫᱷᱤ ᱠᱮᱫᱟ᱾ ᱢᱚᱱᱮ ᱢᱚᱱᱮ ᱛᱮ ᱢᱮᱱ ᱠᱮᱫᱟ, "ᱪᱤᱠᱟᱹᱛᱮ ᱩᱱᱤ ᱠᱩᱲᱤ ᱫᱚᱧ ᱟᱹᱛᱠᱤᱨᱮᱭᱟ?" ᱟᱫᱚᱭ ᱦᱩᱫᱤᱥ ᱧᱟᱢ ᱠᱮᱫᱟ, ᱵᱟᱝᱢᱟ ᱩᱰᱟᱹᱜ ᱯᱟᱨᱠᱚᱢ ᱵᱮᱱᱟᱣ ᱡᱟᱹᱨᱩᱲᱟ᱾ ᱟᱨ ᱟᱡᱨᱮᱱ ᱯᱨᱚᱡᱟ ᱠᱚᱭ ᱢᱮᱛᱟᱫ ᱠᱚᱣᱟ, "ᱩᱰᱟᱹᱜ ᱯᱟᱨᱠᱚᱢ ᱵᱮᱱᱟᱣᱟᱹᱧ ᱞᱟᱹᱜᱤᱫ ᱚᱠᱚᱭ ᱠᱚ ᱢᱤᱥᱛᱨᱤ ᱯᱮ ᱵᱟᱰᱟᱭ ᱟᱠᱟᱫ ᱠᱚᱣᱟ, ᱟᱹᱜᱩᱣᱟᱹᱧ ᱯᱮ, ᱵᱟᱝᱠᱷᱟᱱᱤᱧ ᱢᱟᱜ ᱜᱚᱡ ᱯᱮᱭᱟ᱾" ᱢᱤᱥᱛᱨᱤ ᱠᱚᱫᱚ ᱵᱟᱠᱚ ᱵᱮᱱᱟᱣ ᱫᱟᱲᱮᱭᱟᱜ ᱵᱚᱛᱚᱨ ᱛᱮ ᱵᱟᱨᱭᱟ ᱢᱤᱥᱛᱨᱤ ᱫᱚᱠᱤᱱ ᱫᱟᱹᱲ ᱡᱚᱝ ᱠᱟᱱᱟ᱾ ᱞᱟᱸᱜᱟᱭᱮᱱ ᱛᱮᱠᱤᱱ ᱫᱟᱨᱮ ᱵᱩᱴᱟᱹ ᱞᱟᱛᱟᱨ ᱨᱮᱠᱤᱱ ᱜᱤᱛᱤᱡ ᱮᱱᱟ ᱠᱤᱱ᱾ ᱚᱱᱟ ᱫᱟᱨᱮ ᱨᱮᱜᱮ ᱪᱮᱬᱮ ᱠᱚ ᱦᱚᱯᱚᱱ ᱟᱠᱟᱱ ᱛᱟᱦᱮᱸ ᱠᱟᱱᱟ᱾ ᱢᱤᱫ ᱜᱷᱟᱹᱲᱤᱡ ᱛᱟᱭᱱᱚᱢ ᱠᱷᱟᱱ ᱜᱮ ᱪᱮᱬᱮ ᱮᱸᱜᱟ ᱫᱚ ᱦᱟᱹᱠᱩ ᱜᱮᱨ ᱠᱟᱛᱮ ᱦᱮᱡ ᱮᱱᱟ ᱟᱨᱮ ᱟᱡᱚ ᱟᱠᱚ ᱠᱟᱱᱟ᱾ ᱠᱷᱟᱱ ᱜᱮ ᱪᱮᱬᱮ ᱦᱚᱯᱚᱱ ᱠᱚ ᱢᱮᱱ ᱠᱮᱫᱟ, "ᱵᱟᱝᱞᱮ ᱡᱚᱢᱟ, ᱟᱞᱮ ᱞᱟᱛᱟᱨ ᱨᱮ ᱵᱟᱨᱭᱟ ᱢᱟᱱᱣᱟ ᱢᱮᱱᱟᱜ ᱠᱤᱱᱟ, ᱩᱱᱠᱤᱱᱮᱢ ᱮᱢᱟ ᱠᱤᱱ ᱠᱷᱟᱱ ᱟᱞᱮ ᱦᱚᱸᱞᱮ ᱡᱚᱢᱟ, ᱵᱟᱝᱠᱷᱟᱱ ᱫᱚ ᱵᱟᱝ᱾" ᱪᱮᱬᱮ ᱨᱮᱱ ᱮᱸᱜᱟᱛ ᱟᱯᱟᱛ ᱫᱚᱠᱤᱱ ᱢᱮᱱ ᱠᱮᱫᱟ, "ᱦᱮᱸᱫᱟ ᱦᱚᱯᱚᱱ, ᱩᱱᱠᱤᱱ ᱢᱟᱱᱣᱟ ᱫᱚ ᱵᱮᱨᱮᱞ ᱛᱮᱢᱟ ᱵᱟᱹᱠᱤᱱ ᱡᱚᱢ, ᱥᱮᱸᱜᱮᱞ ᱫᱚ ᱚᱠᱟ ᱨᱮᱠᱤᱱ ᱧᱟᱢᱟ?" ᱟᱫᱚ ᱦᱚᱯᱚᱱ ᱠᱚ ᱢᱮᱱ ᱠᱮᱫᱟ, "ᱥᱮᱸᱜᱮᱞ ᱫᱚ ᱱᱚᱣᱟ ᱟᱵᱚᱱᱟᱜ ᱛᱩᱠᱟᱹ ᱵᱚᱱ ᱧᱩᱨ ᱟᱹᱠᱤᱱᱟ, ᱚᱱᱟ ᱠᱤᱱ ᱜᱷᱟᱥᱟᱣ ᱞᱮᱠᱷᱟᱱ ᱜᱮ ᱥᱮᱸᱜᱮᱞ ᱫᱚ ᱩᱰᱩᱠᱚᱜᱼᱟ, ᱟᱫᱚ ᱠᱤᱱ ᱨᱟᱯᱟᱜ ᱡᱚᱢᱮᱭᱟ᱾" ᱢᱤᱫᱴᱟᱝ ᱦᱟᱹᱠᱩ ᱟᱨ ᱛᱩᱠᱟᱹ ᱠᱚ ᱧᱩᱨᱟᱫ ᱠᱤᱱᱟ᱾ ᱟᱫᱚ ᱚᱱᱟ ᱠᱤᱱ ᱜᱷᱟᱥᱟᱣ ᱠᱮᱫᱟ ᱟᱨ ᱥᱮᱸᱜᱮᱞ ᱩᱰᱩᱠᱮᱱᱟ᱾ ᱟᱫᱚ ᱠᱤᱱ ᱨᱟᱯᱟᱜ ᱡᱚᱢ ᱠᱮᱫᱮᱭᱟ, ᱵᱤᱭᱮᱱᱟ ᱠᱤᱱ ᱟᱨ ᱦᱚᱯᱚᱱ ᱦᱚᱸᱠᱚ ᱡᱚᱢ ᱵᱤᱭᱮᱱᱟ᱾ ᱠᱷᱟᱱ ᱜᱮ ᱪᱮᱬᱮ ᱮᱸᱜᱟ ᱫᱚ ᱩᱱᱠᱤᱱ ᱢᱟᱱᱣᱟ ᱠᱩᱞᱤ ᱠᱮᱫ ᱠᱤᱱᱟ, "ᱦᱮᱸᱫᱟ ᱦᱳ, ᱟᱹᱵᱤᱱ ᱫᱚ ᱚᱠᱟ ᱨᱮᱱ ᱠᱟᱱᱟ ᱵᱤᱱ?" ᱟᱫᱚ ᱠᱤᱱ ᱞᱟᱹᱭ ᱠᱮᱫᱟ, "ᱟᱹᱞᱤᱧ ᱫᱚ ᱯᱷᱟᱱᱱᱟ ᱱᱟᱝ ᱨᱟᱦᱟ ᱨᱮᱱ ᱠᱟᱱᱟᱞᱤᱧ᱾ ᱩᱱᱤ ᱠᱟᱲᱟ ᱨᱟᱡᱽ ᱢᱮᱱᱟᱭ, ᱩᱱᱤ ᱟᱞᱮ ᱫᱚᱭ ᱞᱟᱜᱟ ᱧᱤᱨ ᱠᱮᱫ ᱞᱮᱭᱟ᱾" ᱟᱫᱚ ᱪᱮᱬᱮ ᱠᱤᱱ ᱢᱮᱱ ᱠᱮᱫᱟ, "ᱪᱮᱫ ᱠᱷᱟᱹᱛᱤᱨ ᱩᱱᱤ ᱨᱟᱡᱽ ᱫᱚᱭ ᱞᱟᱜᱟ ᱠᱮᱫ ᱯᱮᱭᱟ?" ᱩᱱᱨᱮ ᱟᱫᱚ ᱠᱤᱱ ᱢᱮᱱ ᱠᱮᱫᱟ, "ᱠᱟᱨᱚᱱ ᱫᱚ ᱱᱚᱣᱟ ᱠᱟᱱᱟ, ᱩᱱᱤ ᱠᱟᱲᱟ ᱨᱟᱡᱽ ᱫᱚ ᱩᱰᱟᱹᱜ ᱯᱟᱨᱠᱚᱢᱮ ᱧᱟᱢ ᱠᱟᱱᱟ, ᱟᱫᱚ ᱵᱟᱝᱞᱮ ᱵᱮᱱᱟᱣ ᱫᱟᱲᱮᱭᱟᱜ ᱠᱟᱱᱟ, ᱚᱱᱟ ᱮᱫᱽᱨᱮ ᱛᱮ ᱟᱞᱮ ᱫᱚᱭ ᱞᱟᱜᱟ ᱧᱤᱨ ᱠᱮᱫ ᱞᱮᱭᱟ᱾" ᱪᱮᱬᱮ ᱫᱚᱠᱤᱱ ᱢᱮᱱ ᱠᱮᱫᱟ, "ᱟᱪᱪᱷᱟ, ᱱᱚᱣᱟ ᱨᱮᱭᱟᱜ ᱫᱚ ᱪᱮᱫ ᱵᱷᱟᱵᱽᱱᱟ ᱦᱚᱸ ᱵᱟᱝ ᱠᱟᱱᱟ᱾ ᱢᱟ ᱟᱹᱵᱤᱱ ᱫᱚ ᱱᱚᱣᱟ ᱟᱞᱮ ᱢᱮᱱᱟᱜ ᱞᱮ ᱫᱟᱨᱮ ᱨᱮᱭᱟᱜ ᱢᱤᱫᱴᱟᱝ ᱰᱟᱹᱨ ᱢᱟᱜᱽ ᱵᱤᱱ ᱟᱨ ᱚᱱᱟ ᱨᱮᱭᱟᱜ ᱢᱤᱫᱴᱟᱝ ᱩᱰᱟᱹᱜ ᱯᱟᱨᱠᱚᱢ ᱵᱮᱱᱟᱣ ᱵᱤᱱ ᱟᱨ ᱵᱮᱱᱟᱣ ᱠᱟᱛᱮ ᱱᱚᱝᱠᱟ ᱨᱚᱲ ᱵᱤᱱ, 'ᱩᱲ ᱠᱷᱟᱹᱰᱞᱟᱹ ᱩᱲ ᱡᱟᱣ', ᱟᱫᱚ ᱱᱟᱦᱟᱜ ᱩᱰᱟᱹᱜᱼᱟ᱾" ᱟᱫᱚ ᱩᱱᱠᱤᱱ ᱠᱤᱱ ᱢᱮᱱ ᱠᱮᱫ ᱞᱮᱠᱟ ᱠᱤᱱ ᱵᱮᱱᱟᱣ ᱠᱮᱫᱟ ᱟᱨ ᱪᱮᱬᱮ ᱠᱤᱱ ᱢᱮᱱ ᱠᱮᱫ ᱞᱮᱠᱟ ᱜᱮ ᱯᱟᱨᱠᱚᱢ ᱨᱮ ᱫᱮᱡ ᱮᱱ ᱛᱮᱠᱤᱱ ᱨᱚᱲ ᱠᱮᱫᱟ, "ᱩᱲ ᱠᱷᱟᱹᱰᱞᱟᱹ ᱩᱲ ᱡᱟᱣ, ᱮᱠᱫᱚᱢ ᱥᱮ ᱠᱟᱲᱟ ᱨᱟᱡᱟ ᱠᱮ ᱜᱷᱟᱨ ᱠᱮ ᱵᱟᱴ ᱦᱚ ᱡᱟᱣ᱾" ᱟᱫᱚ ᱥᱟᱹᱨᱤᱜᱮ ᱩᱰᱟᱹᱣ ᱮᱱᱟ ᱮᱠᱟᱞ ᱛᱮ ᱠᱟᱲᱟ ᱨᱟᱡᱟ ᱚᱲᱟᱜ ᱛᱮ᱾ ᱟᱫᱚ ᱨᱟᱪᱟ ᱨᱮ ᱧᱩᱨ ᱮᱱᱟ᱾ ᱠᱟᱲᱟ ᱨᱟᱡᱽ ᱫᱚ ᱚᱱᱟ ᱧᱮᱞ ᱠᱟᱛᱮ ᱟᱹᱰᱤ ᱨᱟᱹᱥᱠᱟᱹᱭᱮᱱᱟ᱾ ᱟᱫᱚ ᱟᱡ ᱨᱮᱱ ᱢᱟᱹᱞᱤ ᱵᱩᱰᱷᱤ ᱢᱮᱛᱟ ᱫᱮᱭᱟ, "ᱟᱢ ᱫᱚ ᱢᱟᱹᱞᱤ ᱵᱩᱰᱷᱤ, ᱱᱚᱣᱟ ᱩᱰᱟᱹᱜ ᱯᱟᱨᱠᱚᱢ ᱨᱮ ᱫᱮᱡ ᱠᱟᱛᱮ ᱦᱟᱹᱱᱤ ᱨᱟᱠᱚᱥ ᱦᱚᱯᱚᱱ ᱮᱨᱟ ᱴᱷᱮᱱ ᱪᱟᱞᱟᱜ ᱢᱮ᱾ ᱩᱱᱤ ᱡᱟᱦᱟᱸ ᱞᱮᱠᱟᱛᱮᱢ ᱫᱮᱡ ᱟᱹᱜᱩ ᱞᱮᱠᱷᱟᱱ ᱟᱹᱰᱤ ᱵᱚᱜᱮ ᱦᱩᱭ ᱠᱚᱜᱼᱟ᱾" ᱟᱫᱚ ᱩᱱᱤ ᱢᱟᱹᱞᱤ ᱵᱩᱰᱷᱤ ᱪᱟᱞᱟᱣ ᱮᱱᱟ ᱮᱠᱟᱞ ᱛᱮ ᱩᱱᱤ ᱨᱟᱱᱤ ᱚᱲᱟᱜ ᱛᱮ᱾ ᱩᱱᱤᱭᱟᱜ ᱚᱲᱟᱜ ᱨᱮᱫᱚ ᱵᱟᱭ ᱫᱚᱦᱚ ᱞᱮᱫᱟ᱾ ᱚᱠᱟ ᱫᱟᱨᱟ ᱨᱮ ᱩᱱᱤ ᱠᱩᱲᱤ ᱩᱢᱩᱜ, ᱚᱱᱟ ᱫᱟᱨᱟ ᱵᱷᱤᱛᱤᱨ ᱨᱮ ᱩᱱᱩᱢ ᱦᱚᱴᱚ ᱠᱟᱫᱟ ᱟᱨ ᱟᱡ ᱫᱚ ᱠᱩᱲᱤᱭᱟᱜ ᱚᱲᱟᱜ ᱛᱮ ᱪᱟᱞᱟᱣ ᱮᱱᱟ᱾ ᱟᱨ ᱩᱱᱤ ᱠᱩᱲᱤ ᱢᱮᱛᱟ ᱫᱮᱭᱟ, "ᱦᱮᱸᱫᱟ ᱢᱟᱹᱭ, ᱟᱢ ᱫᱚ ᱚᱠᱟᱨᱮᱢ ᱩᱢᱩᱜ ᱠᱟᱱᱟ? ᱫᱮᱞᱟ ᱞᱟᱝ ᱩᱢ ᱦᱤᱡᱩᱜᱼᱟ᱾" ᱠᱩᱲᱤ ᱢᱮᱱ ᱠᱮᱫᱟ, "ᱫᱮᱞᱟ ᱮᱱᱛᱮ ᱜᱚᱲᱚᱢ ᱞᱟᱝ ᱩᱢ ᱦᱤᱡᱩᱜᱼᱟ᱾" ᱩᱱᱤ ᱠᱩᱲᱤ ᱟᱨ ᱩᱱᱤ ᱵᱩᱰᱷᱤ ᱫᱟᱨᱦᱟ ᱛᱮ ᱩᱢᱩᱜ ᱠᱤᱱ ᱪᱟᱞᱟᱣ ᱮᱱᱟ᱾ ᱟᱫᱚ ᱚᱠᱟ ᱫᱟᱨᱦᱟ ᱨᱮ ᱩᱰᱟᱹᱜ ᱯᱟᱨᱠᱚᱢ ᱫᱚᱦᱚ ᱞᱮᱫᱟ, ᱚᱱᱟ ᱫᱟᱨᱦᱟ ᱛᱮᱜᱮ ᱠᱤᱱ ᱪᱟᱞᱟᱣ ᱮᱱᱟ ᱟᱨ ᱩᱢᱩᱜ ᱠᱤᱱ ᱵᱚᱞᱚᱭᱮᱱᱟ᱾ ᱵᱩᱰᱷᱤ ᱫᱚ ᱵᱷᱤᱛᱨᱤ ᱧᱚᱜ ᱮ ᱵᱚᱞᱚᱭᱮᱱᱟ, ᱚᱠᱟ ᱴᱷᱮᱱ ᱩᱰᱟᱹᱜ ᱯᱟᱨᱠᱚᱢ ᱩᱱᱩᱢ ᱟᱠᱟᱫ᱾ ᱵᱚᱞᱚ ᱠᱟᱛᱮ ᱚᱱᱟ ᱨᱮᱜᱮ ᱫᱩᱲᱩᱵ ᱮᱱᱟ᱾ ᱠᱩᱲᱤ ᱢᱟ ᱟᱡ ᱮ ᱩᱢᱩᱜ ᱜᱷᱟᱴ ᱨᱮ ᱵᱚᱞᱚ ᱟᱠᱟᱱ᱾ ᱟᱫᱚ ᱵᱩᱰᱷᱤ ᱢᱮᱱ ᱮᱫᱟ, "ᱦᱮᱸᱫᱟ ᱢᱟᱹᱭ, ᱱᱚᱛᱮ ᱫᱚ ᱵᱟᱢ ᱦᱤᱡᱩᱜᱼᱟ? ᱱᱚᱰᱮ ᱪᱚᱝ ᱟᱹᱰᱤ ᱢᱚᱡᱽ ᱫᱩᱲᱩᱵ ᱡᱟᱭᱜᱟ ᱢᱮᱱᱟᱜ᱾" ᱟᱫᱚ ᱩᱱᱤ ᱠᱩᱲᱤ ᱢᱮᱱ ᱠᱮᱫᱟ, "ᱥᱟᱹᱨᱤᱜᱮ ᱜᱚᱲᱚᱢ?" ᱩᱱᱤ ᱵᱩᱰᱷᱤ ᱟᱨᱚ ᱨᱩᱣᱟᱹᱲ ᱠᱮᱫᱟ, "ᱦᱮᱸ, ᱥᱟᱹᱨᱤᱜᱮ᱾" ᱟᱫᱚ ᱩᱱᱤ ᱠᱩᱲᱤ ᱵᱩᱰᱷᱤ ᱢᱮᱱᱟᱭ ᱴᱷᱮᱱᱮ ᱥᱮᱱ ᱮᱱ᱾ ᱵᱩᱰᱷᱤ ᱫᱚᱭ ᱨᱚᱲ ᱜᱚᱫ ᱠᱮᱫᱟ, "ᱱᱚᱣᱟ ᱨᱮ ᱜᱚᱲᱚᱢ ᱫᱩᱲᱩᱵ ᱠᱟᱛᱮ ᱞᱟᱝ ᱤᱥᱠᱤᱨᱚᱜᱼᱟ᱾" ᱟᱫᱚ ᱱᱟᱯᱟᱭ ᱚᱱᱟ ᱨᱮ ᱫᱩᱲᱩᱵ ᱠᱟᱛᱮ ᱠᱤᱱ ᱤᱥᱠᱤᱨ ᱵᱟᱲᱟᱜ ᱠᱟᱱᱟ᱾ ᱟᱨ ᱩᱱᱤ ᱠᱩᱲᱤ ᱫᱚ ᱵᱟᱭ ᱵᱟᱲᱟᱭ ᱡᱚᱝ ᱠᱟᱱᱟ ᱡᱮ ᱱᱩᱭ ᱵᱩᱰᱷᱤ ᱫᱚ ᱠᱟᱸᱲᱟ ᱨᱟᱡᱽ ᱴᱷᱮᱱ ᱤᱫᱤᱧ ᱞᱟᱹᱜᱤᱫ᱾ ᱩᱱᱨᱮ ᱩᱱᱤ ᱵᱩᱰᱷᱤ ᱫᱚ ᱵᱟᱹᱭ ᱵᱟᱹᱭ ᱛᱮ ᱱᱚᱝᱠᱟᱭ ᱨᱚᱲ ᱠᱮᱫᱟ, "उड़ खड़ला उड़ जाओ, एकदम से काड़ा राजा के पास बैठ जाओ᱾" ᱟᱫᱚ ᱤᱱᱟᱹ ᱨᱚᱲ ᱛᱮᱜᱮ ᱚᱱᱟ ᱯᱟᱨᱠᱚᱢ ᱫᱚ ᱫᱟᱜ ᱠᱷᱚᱱ ᱟᱹᱰᱤ ᱪᱚᱴ ᱩᱰᱟᱹᱣ ᱨᱟᱠᱟᱵ ᱮᱱᱟ᱾ ᱤᱱᱟᱹ ᱛᱟᱭᱱᱚᱢ ᱮᱠᱟᱞᱛᱮ ᱩᱱᱤ ᱠᱩᱲᱤ ᱫᱚ ᱤᱫᱤ ᱠᱮᱫᱮᱭᱟ ᱠᱟᱸᱲᱟ ᱨᱟᱡᱟ ᱚᱲᱟᱜ ᱛᱮ ᱟᱨ ᱵᱚᱦᱚᱜ ᱩᱵ ᱫᱚ ᱨᱟᱪᱟ ᱨᱮ ᱛᱟᱥᱮᱭᱮᱱ ᱛᱟᱭᱟ᱾ ᱠᱟᱸᱲᱟ ᱨᱟᱡᱽ ᱚᱰᱚᱠ ᱮᱱᱛᱮ ᱧᱮᱞ ᱠᱮᱫᱟ, ᱩᱵ ᱫᱚ ᱥᱟᱹᱨᱤᱜᱮ ᱟᱹᱰᱤ ᱡᱮᱞᱮᱧ ᱛᱟᱭᱟ᱾ ᱩᱱᱨᱮ ᱨᱟᱱᱤ ᱫᱚ ᱠᱟᱸᱲᱟ ᱨᱟᱡᱽ ᱮ ᱢᱮᱛᱟᱭ ᱠᱟᱱᱟ, "ᱦᱮᱸᱫᱟ ᱨᱟᱡᱽ, ᱟᱢ ᱫᱚ ᱪᱮᱫᱟᱜ ᱮᱢ ᱟᱹᱜᱩ ᱟᱠᱟᱫᱤᱧᱟ?" ᱩᱱᱨᱮ ᱠᱟᱸᱲᱟ ᱨᱟᱡᱽ ᱫᱚᱭ ᱨᱚᱲ ᱨᱩᱣᱟᱹᱲ ᱠᱮᱫᱟ, "ᱟᱢ ᱫᱚᱦᱚ ᱢᱮ ᱞᱟᱹᱜᱤᱫ ᱤᱧ ᱟᱹᱜᱩ ᱟᱠᱟᱫ ᱢᱮᱭᱟ, ᱟᱫᱚᱢ ᱛᱟᱦᱮᱱᱟ ᱥᱮ ᱵᱟᱝ?" ᱟᱫᱚ ᱩᱱᱤ ᱠᱩᱲᱤ ᱢᱮᱱ ᱠᱮᱫᱟ, "ᱦᱮᱸᱫᱟ ᱨᱟᱡᱟ, ᱱᱚᱝᱠᱟ ᱫᱚ ᱪᱮᱫ ᱞᱮᱠᱟ? ᱟᱢ ᱫᱚ ᱨᱟᱡᱟ ᱞᱮᱠᱟᱱ ᱦᱚᱲ, ᱵᱟᱯᱞᱟ ᱠᱟᱛᱮ ᱵᱟᱢ ᱟᱹᱜᱩᱣᱟᱹᱧᱟ? ᱤᱧ ᱫᱚ ᱚᱠᱟ ᱛᱮᱦᱚᱸ ᱪᱚ ᱵᱟᱹᱧ ᱫᱟᱹᱲ ᱮᱫᱟ, ᱨᱩᱣᱟᱹᱲ ᱠᱟᱹᱧ ᱢᱮ ᱟᱨ ᱱᱮᱰᱟ ᱠᱟᱛᱮ ᱪᱟᱞᱟᱜ ᱢᱮ᱾" ᱟᱫᱚᱭ ᱨᱩᱣᱟᱹᱲ ᱠᱟᱫᱮᱭᱟ᱾ ᱤᱱᱟᱹ ᱛᱟᱭᱚᱢ ᱠᱷᱟᱱ ᱜᱮ ᱩᱱᱤ ᱨᱮᱱ ᱡᱟᱶᱟᱭ ᱫᱚ ᱵᱟᱱ ᱛᱮᱠᱚ ᱜᱚᱡ ᱠᱮᱫᱮᱭᱟ᱾ ᱩᱱᱤ ᱠᱩᱲᱤ ᱫᱚ ᱟᱹᱰᱤ ᱵᱷᱟᱵᱽᱱᱟᱭ ᱟᱹᱭᱠᱟᱹᱣ ᱠᱮᱫᱟ᱾ ᱟᱨᱮ ᱜᱩᱡᱩᱜ ᱨᱮ ᱞᱟᱹᱭ ᱟᱫᱮᱭᱟ, "ᱤᱧᱟᱹᱜ ᱦᱚᱲᱢᱚ ᱨᱮᱭᱟᱜ ᱛᱤᱱᱟᱹᱜ ᱛᱚᱨᱚᱡ ᱱᱟᱦᱟ ᱦᱩᱭᱩᱜᱼᱟ, ᱚᱱᱟ ᱟᱢ ᱫᱚ ᱥᱟᱱᱟᱢ ᱦᱟᱹᱨ ᱥᱟᱢᱴᱟᱣ ᱠᱟᱛᱮ ᱱᱟᱣᱟ ᱵᱷᱟᱸᱡᱟᱱ ᱨᱮᱢ ᱫᱚᱦᱚ ᱠᱟᱜᱼᱟᱢ᱾" ᱟᱫᱚ ᱥᱟᱹᱨᱤᱜᱮ ᱩᱱᱤ ᱢᱮᱛᱟᱫᱮ ᱞᱮᱠᱟᱜᱮ ᱠᱟᱹᱢᱤ ᱠᱮᱫᱟ᱾ ᱟᱫᱚ ᱚᱱᱟ ᱫᱤᱱ ᱨᱮᱜᱮ ᱥᱚᱫᱟᱜᱚᱨ ᱟᱨ ᱨᱟᱡᱽ ᱨᱮᱱ ᱦᱚᱯᱚᱱ ᱩᱱᱠᱤᱱ ᱯᱟᱹᱭᱞᱟᱹ ᱠᱤᱱ ᱥᱮᱱ ᱞᱮᱱ ᱠᱟᱢᱨᱩ ᱫᱤᱥᱚᱢ ᱠᱷᱚᱱ ᱟᱹᱰᱤ ᱞᱮᱠᱟᱱ ᱵᱤᱫᱽᱫᱟᱹ ᱪᱮᱫ ᱠᱟᱛᱮ ᱠᱤᱱ ᱦᱮᱡ ᱮᱱᱟ ᱟᱨ ᱩᱱᱤ ᱨᱟᱱᱤ ᱴᱷᱮᱱ ᱠᱤᱱ ᱵᱚᱞᱚᱭᱮᱱᱟ ᱟᱨ ᱠᱤᱱ ᱠᱩᱞᱤ ᱠᱮᱫᱮᱭᱟ, "ᱦᱮᱸᱫᱟ ᱨᱟᱱᱤ, ᱱᱚᱰᱮ ᱢᱟᱸᱫᱟᱭ ᱨᱮᱱ ᱦᱚᱯᱚᱱᱮ ᱛᱟᱦᱮᱸ ᱠᱟᱱᱟ, ᱟᱫᱚᱭ ᱚᱠᱟᱭᱮᱱᱟ?" ᱩᱱᱤ ᱠᱩᱲᱤ ᱫᱚᱭ ᱨᱚᱲ ᱨᱩᱣᱟᱹᱲ ᱠᱮᱫᱟ, "ᱚᱜᱽᱱᱤ ᱵᱟᱱᱛᱮ ᱠᱟᱲᱟ ᱨᱟᱡᱟᱭ ᱜᱚᱡ ᱠᱮᱫᱮᱭᱟ᱾" ᱟᱫᱚ ᱠᱤᱱ ᱢᱮᱱ ᱠᱮᱫᱟ, "ᱟᱪᱪᱷᱟ, ᱡᱟᱦᱟᱱ ᱱᱤᱥᱟᱹᱱ ᱫᱚᱢ ᱫᱚᱦᱚ ᱟᱠᱟᱫᱟ ᱥᱮ ᱵᱟᱝ?" ᱩᱱᱨᱮ ᱩᱱᱤ ᱠᱩᱲᱤ ᱫᱚ ᱵᱷᱟᱸᱡᱟᱱ ᱨᱮ ᱛᱚᱨᱚᱡ ᱮ ᱫᱚᱦᱚ ᱞᱮᱫ, ᱚᱱᱟ ᱩᱰᱩᱠ ᱠᱟᱛᱮ ᱮ ᱪᱟᱞᱟᱫ ᱠᱤᱱᱟᱭ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾